ᱭᱟ, ᱚᱲᱟᱜ ᱨᱮᱫᱚ ᱱᱩᱭ ᱰᱟᱠᱛᱚᱨ ᱫᱤᱫᱤ ᱫᱚ ᱢᱮᱱᱟᱭᱟ ᱥᱮ ᱵᱟᱝᱟ? ᱡᱩᱫᱤ ᱵᱟᱹᱱᱩᱜ ᱮᱭᱟ, ᱯᱩᱨᱟᱹᱧ ᱦᱚᱨᱚᱵᱚᱨᱚ ᱩᱛᱟᱹᱨᱚᱜᱼᱟ᱾ ᱰᱟᱠᱛᱚᱨ ᱫᱤᱫᱤ ᱡᱩᱫᱤ ᱢᱮᱱᱟᱭᱟ, ᱛᱚᱵᱮ ᱫᱚ ᱟᱹᱰᱤ ᱨᱟᱹᱥᱠᱟᱹ ᱠᱟᱛᱷᱟ᱾ ᱛᱮᱦᱮᱧ ᱫᱚ ᱡᱷᱚᱛᱚ ᱤᱧᱟᱹᱜ ᱮᱴᱠᱮᱴᱚᱬᱮᱧ ᱞᱟᱹᱭᱟᱭᱟ᱾ ᱭᱟ, ᱜᱚᱴᱟ ᱜᱚᱴᱟᱧ ᱡᱚᱦᱟᱨ ᱟᱹᱪᱩᱨ ᱠᱮᱜᱼᱟ, ᱜᱚᱴᱟ ᱪᱚᱴ ᱪᱟᱸᱫᱚ ᱠᱚᱧ ᱡᱚᱦᱟᱨ ᱟᱫᱮᱭᱟ, ᱢᱟᱨᱟᱝ ᱵᱩᱨᱩ ᱠᱚᱧ ᱡᱚᱦᱟᱨ ᱟᱫᱮᱭᱟ, ᱡᱟᱦᱮᱨ ᱠᱚᱨᱮᱧ ᱛᱟᱵᱮᱨ ᱮᱱᱟ, ᱮᱱᱛᱮ ᱨᱮᱦᱚᱸ ᱪᱮᱫ ᱦᱚᱸ ᱠᱟᱹᱢᱤ ᱜᱮ ᱵᱟᱭ ᱦᱩᱭ ᱞᱮᱱ ᱛᱤᱧᱟ᱾ ᱱᱤᱱᱟᱹᱜ ᱠᱟᱛᱷᱟ ᱫᱚ ᱵᱮᱥ ᱴᱷᱤᱠᱤᱧ ᱵᱟᱰᱟᱭᱟ, ᱡᱟᱦᱟᱸ ᱵᱮᱢᱟᱨ ᱵᱚᱸᱜᱟ ᱵᱩᱨᱩ ᱫᱷᱮᱭᱟᱱ ᱠᱟᱛᱮᱫ ᱵᱟᱝ ᱵᱮᱥᱚᱜᱼᱟ, ᱛᱚᱵᱮ ᱫᱚ ᱚᱱᱟ ᱵᱮᱢᱟᱨ ᱫᱚ ᱰᱟᱠᱛᱚᱨ ᱱᱤᱦᱟᱹᱛᱤ ᱠᱚ ᱵᱮᱥ ᱫᱟᱲᱮᱭᱟᱜᱼᱟ᱾ ᱟᱨ ᱡᱟᱦᱟᱸ ᱵᱮᱢᱟᱨ ᱰᱟᱠᱛᱚᱨ ᱵᱟᱭ ᱵᱮᱥ ᱫᱟᱲᱮᱭᱟᱜᱼᱟᱭ, ᱚᱱᱟ ᱵᱮᱢᱟᱨ ᱫᱚ ᱵᱚᱸᱜᱟ ᱵᱩᱨᱩ ᱫᱚ ᱱᱤᱦᱟᱹᱛᱤ ᱠᱚ ᱵᱮᱥ ᱫᱟᱲᱮᱭᱟᱜᱼᱟ᱾ ᱦᱟᱯᱮ, ᱱᱚᱣᱟ ᱢᱟ ᱪᱮᱫ ᱦᱚᱸ ᱵᱟᱭ ᱠᱟᱹᱢᱤ ᱞᱮᱫᱼᱟᱭ ᱵᱚᱸᱜᱟ ᱵᱩᱨᱩ ᱴᱷᱮᱱ, ᱰᱟᱠᱛᱚᱨ ᱴᱷᱮᱱᱤᱧ ᱥᱮᱱ ᱞᱮᱱ ᱜᱮ᱾ ᱟᱨᱮ ᱵᱟᱵᱟ, ᱠᱟᱛᱷᱟ ᱵᱟᱯᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱨᱟᱱᱤᱧ ᱮᱢ ᱟᱠᱟᱫ ᱠᱚᱣᱟ ᱥᱮ, ᱢᱮᱛᱟ ᱠᱚᱢ ᱟᱹᱭᱩᱵ ᱢᱤᱫ ᱡᱚᱠᱷᱟ ᱮᱢᱟᱭ ᱯᱮ ᱟᱨ ᱥᱮᱛᱟᱜ ᱢᱤᱫ ᱡᱚᱠᱷᱟ, ᱤᱱᱟᱹ ᱠᱷᱟᱱ ᱜᱮ ᱴᱷᱤᱠᱚᱜᱼᱟᱭ᱾ ᱪᱮᱫ ᱪᱤᱠᱟᱹᱭᱮᱱᱟ? ᱛᱟᱵᱮᱨ ᱛᱮ ᱵᱷᱤᱸᱫᱟᱹᱲ ᱮᱱᱟᱭ? ᱟᱨᱮ, ᱩᱱᱤ ᱫᱚ ᱜᱤᱫᱽᱨᱟᱹ ᱦᱚᱲ, ᱠᱟᱹᱴᱤᱡ ᱯᱮ ᱧᱮᱞ ᱧᱚᱜ ᱟᱭᱟ ᱥᱮ᱾ ᱦᱚᱸ, ᱴᱷᱤᱠ ᱜᱮᱭᱟ, ᱴᱷᱤᱠ ᱜᱮᱭᱟ, ᱵᱮᱥᱚᱜ ᱟᱭ ᱦᱟᱸᱜ, ᱚᱱᱟ ᱨᱟᱱ ᱮᱢᱟᱭ ᱯᱮ ᱦᱟᱸᱜ, ᱵᱮᱥ ᱩᱛᱟᱹᱨᱚᱜ ᱟᱭ᱾ ᱫᱤᱫᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱫᱤᱫᱤ, ᱡᱚᱦᱟᱨ ᱜᱮ᱾ ᱟᱨ ᱫᱚᱦᱚᱭᱮᱫ ᱟᱹᱧ ᱢᱤᱫ ᱰᱚᱸᱰᱮᱠ ᱯᱚᱨᱮ᱾ ᱡᱚᱦᱟᱨ ᱜᱮ ᱫᱤᱫᱤ᱾ ᱦᱚᱸ, ᱡᱚᱦᱟᱨ ᱜᱮ᱾ ᱟᱨ ᱚᱠᱟ ᱥᱮᱫ ᱵᱮᱱ ᱦᱮᱡ ᱮᱱᱟ? ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱫᱤᱫᱤ? ᱠᱟᱛᱷᱟ ᱫᱚ ᱦᱩᱭᱩᱜ ᱠᱟᱱᱟ, ᱪᱮᱫ ᱵᱮᱢᱟᱨ? ᱟᱹᱰᱤ ᱢᱟᱨᱟᱝ ᱮᱴᱠᱮᱴᱚᱬᱮ ᱨᱮᱞᱤᱧ ᱧᱩᱨ ᱟᱠᱟᱱᱟ, ᱦᱮᱸ᱾ ᱮᱴᱠᱮᱴᱚᱬᱮ? ᱦᱳᱭ, ᱢᱮᱱᱫᱚ ᱟᱹᱰᱤ ᱢᱟᱨᱟᱝ ᱵᱮᱢᱟᱨ᱾ ᱢᱟᱨᱟᱝ ᱵᱮᱢᱟᱨ? ᱦᱮᱸ, ᱟᱹᱰᱤ ᱢᱟᱨᱟᱝ ᱵᱮᱢᱟᱨ᱾ ᱪᱮᱫ ᱞᱤᱧ ᱞᱟᱹᱭᱟ ᱫᱤᱫᱤ, ᱟᱹᱵᱤᱱ ᱢᱟ ᱰᱟᱠᱛᱚᱨ ᱠᱟᱱᱟ ᱵᱤᱱ, ᱦᱮᱸ? ᱦᱳᱭ, ᱦᱳᱭ᱾ ᱟᱫᱚ ᱢᱟᱥᱮ ᱢᱟᱥᱮ ᱞᱟᱹᱭ ᱜᱚᱫ ᱵᱤᱱ ᱪᱮᱫ ᱵᱮᱢᱟᱨ ᱛᱟᱹᱞᱤᱧ? ᱟᱪᱪᱷᱟ, ᱟᱪᱪᱷᱟ, ᱦᱟᱯᱮ, ᱦᱟᱯᱮ ᱞᱤᱧ ᱧᱮᱞᱮᱫ ᱵᱤᱱᱟ᱾ ᱚᱱᱟ ᱫᱚ ᱪᱮᱫ ᱠᱟᱱᱟ ᱫᱤᱫᱤ? ᱱᱚᱣᱟ ᱫᱚ ᱦᱟᱨᱴ ᱠᱚ᱾ ᱟᱪᱪᱷᱟ, ᱧᱮᱞ ᱛᱤᱧᱟ ᱵᱤᱱ ᱵᱟ? ᱦᱳᱭ᱾ ᱟᱪᱪᱷᱟ, ᱢᱟᱥᱮ, ᱢᱟᱥᱮ᱾ ᱪᱤᱠᱟᱹᱭᱮᱱᱟ ᱫᱤᱫᱤ? ᱪᱤᱠᱟᱹ ᱦᱚᱸ ᱵᱟᱝᱟ, ᱚᱱᱟ ᱫᱚᱞᱤᱧ ᱯᱚᱨᱤᱠᱷᱟᱭᱮᱫ ᱛᱟᱵᱤᱱᱟ᱾ ᱚ, ᱤᱧ ᱦᱟᱨᱴ ᱵᱤᱴ ᱚᱠᱟ ᱞᱮᱠᱟᱭ ᱫᱟᱹᱲᱮᱫ ᱛᱟᱵᱤᱱᱟ᱾ ᱟᱫᱚ ᱤᱧ ᱪᱚᱢᱠᱟᱣ ᱩᱛᱟᱹᱨ ᱮᱱᱟ᱾ ᱵᱚᱛᱚᱨ ᱜᱤᱧ ᱵᱩᱡᱷᱟᱹᱣᱮᱫᱼᱟ ᱵᱤᱱ ᱡᱚᱴᱮᱫᱮᱫ ᱠᱷᱟᱱ᱾ ᱱᱚᱣᱟ ᱫᱚ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱪᱪᱷᱟ, ᱵᱚᱦᱚᱜ ᱥᱮᱫ ᱨᱮ ᱢᱟᱥᱮ᱾ ᱵᱚᱦᱚᱜ ᱥᱮᱫ ᱫᱚ ᱵᱟᱠᱚ ᱧᱮᱞᱟ᱾ ᱟᱪᱪᱷᱟ, ᱱᱚᱣᱟ ᱫᱮᱭᱟ ᱥᱮᱫ ᱨᱮ᱾ ᱚ, ᱫᱮᱭᱟ ᱥᱮᱫ ᱫᱚᱠᱚ ᱧᱮᱞᱟ᱾ ᱛᱟᱦᱞᱮ ᱥᱚᱴ ᱮᱢᱟᱱᱚᱜ ᱟᱹᱧ? ᱵᱟᱝᱟ, ᱵᱟᱝᱟ, ᱵᱟᱝ ᱥᱚᱴᱚᱜᱼᱟ᱾ ᱪᱮᱫ ᱨᱩᱣᱟᱹ ᱛᱟᱵᱤᱱ ᱚᱱᱟᱧ ᱵᱟᱰᱟᱭ ᱫᱟᱲᱮᱭᱟᱵᱤᱱᱟ᱾ ᱟᱪᱪᱷᱟ, ᱟᱪᱪᱷᱟ, ᱢᱟᱥᱮ ᱛᱚᱵᱮ ᱞᱟᱹᱭ ᱵᱤᱱ ᱱᱤᱛᱚᱜ᱾ ᱦᱮᱸ, ᱦᱮᱸ, ᱪᱮᱫ ᱨᱩᱣᱟᱹ ᱢᱟᱥᱮ? ᱟᱹᱰᱤ ᱢᱟᱨᱟᱝ ᱵᱮᱢᱟᱨ ᱫᱚ ᱱᱚᱣᱟ᱾ ᱪᱮᱫ ᱨᱩᱣᱟᱹ ᱢᱟᱥᱮ? ᱪᱮᱫ ᱨᱩᱣᱟᱹ? ᱟᱹᱵᱤᱱ ᱥᱮ ᱡᱚᱱᱰᱤᱥ ᱧᱟᱢ ᱠᱟᱜ ᱵᱤᱱᱟ᱾ ᱡᱚᱱᱰᱤᱥ? ᱦᱳᱭ᱾ ᱵᱟᱝᱟ ᱫᱤᱫᱤ, ᱡᱚᱱᱰᱤᱥ ᱠᱷᱟᱹᱛᱤᱨ ᱫᱚ ᱵᱟᱹᱞᱤᱧ ᱦᱮᱡ ᱟᱠᱟᱱᱟ᱾ ᱛᱚᱵᱮ? ᱡᱚᱱᱰᱤᱥ ᱠᱚᱫᱚ ᱵᱟᱝ, ᱟᱹᱵᱤᱱ ᱵᱷᱟᱜᱮ ᱴᱷᱤᱠ ᱴᱮᱥᱴ ᱧᱚᱜ ᱵᱤᱱ᱾ ᱦᱟᱯᱮ, ᱦᱟᱯᱮ, ᱦᱟᱯᱮ᱾ ᱱᱚᱜᱼᱚᱭ ᱱᱚᱛᱮ ᱞᱩᱛᱩᱨ ᱥᱮᱫ, ᱱᱚᱜᱼᱚᱭ ᱱᱚᱛᱮ ᱨᱮ ᱢᱟᱥᱮ᱾ ᱥᱮᱨᱮᱧ ᱟᱸᱡᱚᱢᱚᱜ ᱠᱟᱱᱟ ᱢᱟᱥᱮ, ᱪᱮᱫ ᱢᱤᱫᱴᱟᱝ ᱜᱟᱱ ᱪᱮᱫ ᱥᱮᱨᱮᱧ ᱵᱤᱱ ᱟᱸᱡᱚᱢ? ᱮ, ᱪᱚᱴ ᱪᱟᱸᱫᱚ᱾ ᱦᱮᱸ? ᱱᱚᱣᱟ ᱥᱮᱨᱮᱧ ᱫᱚ ᱵᱟᱝ ᱟᱸᱡᱚᱢᱚᱜᱼᱟ ᱱᱚᱣᱟ ᱠᱷᱚᱱ᱾ ᱟᱫᱚ? ᱱᱚᱣᱟ ᱫᱚ ᱨᱩᱜᱤ ᱠᱚ ᱪᱤᱠᱤᱛᱥᱟ ᱠᱚᱣᱟ᱾ ᱟᱪᱪᱷᱟ, ᱟᱪᱪᱷᱟ, ᱥᱮᱨᱮᱧ ᱫᱚ ᱵᱟᱝ ᱟᱸᱡᱚᱢᱚᱜ? ᱥᱮᱨᱮᱧ ᱯᱷᱮᱨᱮᱧ ᱱᱚᱣᱟ ᱫᱚ ᱵᱟᱝ ᱟᱸᱡᱚᱢᱚᱜᱼᱟ᱾ ᱦᱮᱰᱯᱷᱳᱱ ᱞᱮᱠᱟᱧ ᱵᱩᱡᱷᱟᱹᱣᱟ ᱵᱟᱝ? ᱵᱟᱝ, ᱵᱟᱝ, ᱦᱮᱰᱯᱷᱳᱱ ᱫᱚ ᱵᱟᱝ ᱠᱟᱱᱟ᱾ ᱚᱱᱟ ᱞᱩᱛᱩᱨ ᱨᱮ ᱚᱱᱟ ᱥᱟᱰᱮ ᱠᱟᱱᱟ ᱥᱮ ᱪᱮᱫ? ᱞᱩᱛᱩᱨ ᱵᱟᱝ ᱥᱟᱰᱮ ᱠᱟᱱᱟ᱾ ᱟᱫᱚ? ᱦᱚᱴᱚᱜ, ᱛᱚᱛᱠᱟᱞ ᱤᱧ ᱧᱮᱞ ᱛᱟᱵᱮᱱᱟ᱾ ᱢᱟᱥᱮ, ᱞᱟᱹᱭ ᱵᱤᱱ, ᱪᱮᱫ ᱨᱩᱣᱟᱹ ᱠᱟᱱᱟ? ᱵᱩᱡᱷᱟᱹᱣ ᱠᱮᱫᱟ ᱞᱤᱧ᱾ ᱦᱮᱸ, ᱪᱮᱫ ᱨᱩᱣᱟᱹ ᱢᱟᱥᱮ? ᱟᱹᱵᱤᱱ ᱫᱚ ᱢᱩᱡ ᱮ ᱜᱮᱨ ᱠᱟᱜ ᱵᱤᱱᱟ᱾ ᱢᱩᱡ ᱜᱮᱨ, ᱪᱮᱫ ᱞᱤᱧ ᱞᱟᱹᱭᱟ? ᱢᱩᱡ ᱦᱚᱸ ᱵᱟᱠᱚ ᱜᱮᱨ ᱠᱟᱜ ᱞᱤᱧᱟ, ᱵᱩᱡᱷᱟᱹᱣ? ᱵᱟᱠᱚ ᱜᱮᱨ ᱠᱟᱜ ᱵᱤᱱᱟ? ᱢᱩᱡ ᱦᱚᱸ ᱵᱟᱠᱚ ᱜᱮᱨ ᱠᱟᱜ ᱞᱤᱧᱟ᱾ ᱟᱹᱞᱤᱧ ᱫᱚ ᱡᱚᱱᱰᱤᱥ ᱦᱚᱸ ᱵᱟᱝ ᱧᱟᱢ ᱠᱟᱜ ᱞᱤᱧᱟ᱾ ᱟᱹᱞᱤᱧ ᱜᱮᱞᱤᱧ ᱞᱟᱹᱭ ᱚᱰᱚᱠᱚᱜ ᱠᱟᱱᱟ, ᱟᱹᱵᱤᱱ ᱵᱟᱹᱵᱤᱱ ᱴᱷᱤᱠᱟᱹ ᱫᱟᱲᱮᱭᱟᱜ ᱠᱟᱱᱟ ᱚᱠᱟ ᱠᱚᱞᱮᱡᱽ ᱨᱮᱵᱤᱱ ᱯᱟᱲᱦᱟᱣ ᱞᱮᱱᱟ᱾ ᱠᱷᱟᱹᱞᱤ ᱤᱧ ᱢᱟ ᱦᱟᱱᱟ ᱱᱟᱣᱟ ᱞᱟᱹᱭ ᱥᱟᱱᱟᱧᱟ᱾ ᱠᱟᱛᱷᱟ ᱫᱚ ᱦᱩᱭᱩᱜ ᱠᱟᱱᱟ, ᱦᱮᱸ, ᱤᱧ ᱫᱚ ᱫᱩᱞᱟᱹᱲ ᱵᱮᱢᱟᱨ ᱠᱷᱟᱹᱛᱤᱨ ᱤᱧ ᱦᱮᱡ ᱟᱠᱟᱱᱟ᱾ ᱫᱩᱞᱟᱹᱲ ᱵᱮᱢᱟᱨ? ᱫᱩᱞᱟᱹᱲ ᱵᱮᱢᱟᱨ ᱠᱷᱟᱹᱛᱤᱨ ᱤᱧ ᱦᱮᱡ ᱟᱠᱟᱱᱟ᱾ ᱢᱤᱫᱴᱟᱝ ᱠᱩᱲᱤ 3 ᱥᱮᱨᱢᱟᱧ ᱫᱩᱞᱟᱹᱲᱮ ᱠᱟᱱᱟ, ᱦᱮᱸ᱾ 3 ᱥᱮᱨᱢᱟ? 3 ᱥᱮᱨᱢᱟᱧ ᱫᱩᱞᱟᱹᱲ ᱠᱮᱫᱮᱭᱟ, ᱢᱮᱱᱠᱷᱟᱱ ᱤᱧ ᱥᱮᱫ ᱠᱚᱭᱚᱜ ᱦᱚᱸ ᱵᱟᱭ ᱠᱚᱭᱚᱜᱮᱜᱼᱟ᱾ ᱵᱟᱭ ᱠᱚᱭᱚᱜᱮᱜᱼᱟ? ᱜᱚᱴᱟ ᱵᱚᱸᱜᱟ ᱵᱩᱨᱩ ᱴᱷᱮᱱᱤᱧ ᱫᱷᱮᱭᱟᱱ ᱦᱩᱭ ᱠᱮᱜᱼᱟ, ᱚᱠᱟ ᱨᱮᱦᱚᱸ ᱵᱟᱭ ᱠᱟᱹᱢᱤ ᱞᱮᱜᱼᱟᱭ᱾ ᱢᱟᱱᱥᱤᱠ ᱮᱢᱤᱧ ᱪᱟᱞᱟᱣ ᱞᱮᱱᱟ, ᱵᱩᱡᱷᱟᱹᱣ᱾ ᱚᱸᱰᱮ ᱦᱚᱸ ᱵᱟᱭ ᱠᱟᱹᱢᱤ ᱞᱮᱜᱼᱟ᱾ ᱚᱱᱟ ᱠᱷᱟᱹᱛᱤᱨ ᱠᱚ ᱞᱟᱹᱭᱟ, ᱡᱟᱦᱟᱸ ᱨᱮ ᱰᱟᱠᱛᱚᱨᱟᱜ ᱵᱟᱭ ᱠᱟᱹᱢᱤᱭᱟ, ᱚᱸᱰᱮ ᱵᱚᱸᱜᱟ ᱵᱩᱨᱩᱣᱟᱜ ᱮ ᱠᱟᱹᱢᱤᱭᱟ᱾ ᱟᱨ ᱡᱟᱦᱟᱸ ᱨᱮ ᱵᱚᱸᱜᱟ ᱵᱩᱨᱩᱣᱟᱜ ᱵᱟᱭ ᱠᱟᱹᱢᱤᱭᱟ, ᱚᱱᱟ ᱫᱚ ᱰᱟᱠᱛᱚᱨᱟᱜ ᱮ ᱠᱟᱹᱢᱤᱭᱟ᱾ ᱦᱳᱭ, ᱦᱳᱭ᱾ ᱚᱱᱟ ᱠᱷᱟᱹᱛᱤᱨ ᱰᱟᱠᱛᱚᱨ ᱴᱷᱮᱱᱤᱧ ᱫᱟᱹᱲ ᱦᱮᱡ ᱮᱱᱟ᱾ ᱢᱮᱱᱫᱚ ᱪᱤᱠᱟᱹᱛᱮ ᱩᱱᱤ ᱤᱧ ᱥᱮᱱᱮ ᱠᱚᱭᱚᱜᱟᱭ ᱵᱷᱟᱹᱜᱤ ᱧᱚᱜ, ᱚᱱᱟ ᱵᱟᱠᱷᱨᱟ ᱨᱟᱱ ᱤᱢᱟᱹᱧ ᱵᱤᱱ᱾ ᱚᱱᱟ ᱵᱟᱠᱷᱨᱟ ᱨᱟᱱ ᱢᱟ ᱦᱮᱸ? ᱢᱮᱱᱟᱜᱼᱟ᱾ ᱢᱮᱱᱟᱜᱼᱟ? ᱢᱮᱱᱠᱷᱟᱱ ᱟᱹᱵᱤᱱ ᱟᱹᱜᱩ ᱦᱩᱭ ᱟᱵᱤᱱᱟ᱾ ᱟᱹᱜᱩ ᱦᱩᱭᱩᱜᱼᱟ? ᱦᱳᱭ᱾ ᱪᱮᱫ ᱞᱮᱠᱟᱱᱟᱜ ᱢᱟᱥᱮ ᱞᱟᱹᱭ ᱵᱤᱱ? ᱜᱚᱝᱜᱷᱟ ᱛᱚᱛᱠᱟ ᱩᱵ᱾ ᱜᱚᱝᱜᱷᱟ ᱛᱚᱛᱠᱟ ᱩᱵ? ᱜᱚᱝᱜᱷᱟ ᱛᱚᱛᱠᱟ ᱫᱚ ᱚᱠᱟᱨᱤᱧ ᱯᱟᱸᱡᱟᱭ ᱛᱮ? ᱩᱱᱤᱭᱟᱜ ᱢᱟᱲᱟᱝ ᱥᱮᱫ ᱚᱠᱟ ᱛᱟᱭᱚᱢ ᱥᱮᱫ ᱚᱠᱟ ᱴᱷᱤᱠᱟᱹ ᱜᱮ ᱵᱟᱹᱧ ᱴᱷᱤᱠᱟᱹ ᱠᱟᱜᱼᱟ᱾ ᱟᱨᱦᱚᱸ ᱩᱵ ᱫᱚ ᱚᱠᱟ ᱠᱷᱚᱡ? ᱩᱱᱠᱩ ᱢᱟᱠᱚ ᱱᱟᱹᱰᱷᱤᱭᱟᱹ ᱜᱮᱭᱟ, ᱵᱩᱡᱷᱟᱹᱣ? ᱩᱱᱠᱩᱣᱟᱜ ᱫᱚ ᱩᱵ ᱠᱚ ᱵᱟᱹᱱᱩᱜᱼᱟ᱾ ᱤᱧ ᱫᱚ ᱪᱮᱫ ᱦᱚᱸ ᱵᱟᱹᱧ ᱵᱩᱡᱷᱟᱹᱣ ᱫᱟ᱾ ᱟᱹᱵᱤᱱ ᱵᱤᱱ ᱟᱹᱜᱩᱣᱟᱹᱧᱟ, ᱤᱧ ᱨᱟᱱᱤᱧ ᱵᱮᱱᱟᱣ ᱟᱹᱜᱩ ᱛᱮ ᱦᱩᱭᱩᱜᱼᱟ᱾ ᱜᱚᱝᱜᱷᱟ ᱛᱚᱛᱠᱟ᱾ ᱛᱟᱯᱚᱨᱮ? ᱛᱟᱯᱚᱨᱮ ᱵᱟᱹᱨᱩᱰᱟᱝᱟᱜ ᱡᱚᱞ᱾ ᱵᱟᱹᱨᱩᱰᱟᱝᱟᱜ ᱡᱚᱞ? ᱦᱳᱭ᱾ ᱵᱟᱹᱨᱩᱰᱟᱝᱟᱜ ᱡᱚᱞ ᱢᱟ ᱚᱱᱟ ᱫᱟᱜ ᱨᱮᱜᱮ ᱢᱮᱥᱟ ᱪᱟᱵᱟᱜ ᱠᱟᱱᱟ, ᱪᱤᱠᱟᱹᱛᱤᱧ ᱚᱣᱟᱨ ᱟᱹᱜᱩᱭᱟ? ᱤᱧ ᱫᱚ ᱚᱱᱟ ᱩᱱᱟᱹᱜ ᱫᱚ ᱵᱟᱹᱧ ᱵᱩᱡᱷᱟᱹᱣ ᱫᱟ᱾ ᱛᱚᱵᱮ ᱟᱹᱵᱤᱱ ᱡᱟᱦᱟᱸ ᱞᱮᱠᱟ ᱛᱮᱵᱤᱱ ᱟᱹᱜᱩᱣᱟᱹᱧᱟ᱾ ᱛᱚᱵᱮ ᱫᱚ ᱦᱟᱸᱜ ᱵᱟᱹᱨᱩᱰᱟᱝ ᱛᱚᱞ ᱦᱩᱭᱟᱹᱧᱟ᱾ ᱛᱚᱞ ᱠᱟᱛᱮ ᱫᱟᱜ ᱤᱧ ᱧᱩᱭᱟ, ᱤᱱᱟᱹ ᱯᱚᱨᱮ ᱚᱱᱟ ᱡᱚᱞ ᱛᱮ ᱤᱧᱤᱧ ᱟᱹᱜᱩᱭᱟ᱾ ᱦᱮᱸ, ᱦᱮᱸ, ᱤᱱᱟᱹ ᱛᱟᱭᱚᱢ? ᱟᱨ ᱠᱟᱴᱠᱚᱢᱟᱜ ᱵᱮᱡᱟᱜ᱾ ᱠᱟᱴᱠᱚᱢᱟᱜ ᱵᱮᱸᱡᱟ? ᱦᱳᱭ, ᱦᱳᱭ᱾ ᱠᱟᱴᱠᱚᱢᱟᱜ ᱵᱮᱸᱡᱟ? ᱚᱱᱟ ᱟᱹᱰᱤ ᱵᱟᱝ ᱴᱷᱤᱠᱟ ᱠᱟᱹᱢᱤᱭᱟ, ᱟᱹᱰᱤ ᱡᱳᱨ ᱠᱟᱹᱢᱤ ᱨᱮ ᱞᱟᱜᱟᱜᱼᱟ ᱚᱱᱟ ᱫᱚ᱾ ᱠᱟᱴᱠᱚᱢᱟᱜ ᱵᱮᱸᱡᱟᱜ ᱢᱟ ᱵᱮᱸᱡᱟᱜ ᱦᱮᱱᱟᱜ ᱛᱟᱭᱟ ᱥᱮ ᱵᱟᱹᱱᱩᱜ ᱛᱟᱭᱟ, ᱢᱮᱫ ᱜᱮᱛᱚ ᱵᱟᱹᱧ ᱧᱟᱢ ᱠᱟᱜ ᱛᱟᱭᱟ ᱛᱤᱥ ᱨᱮᱦᱚᱸ᱾ ᱢᱮᱫ ᱵᱟᱢ ᱧᱮᱞ ᱠᱟᱜ ᱛᱟᱠᱚᱣᱟ? ᱟᱨᱦᱚᱸ ᱵᱮᱸᱡᱟᱜ ᱚᱠᱟᱨᱮ? ᱪᱮᱫ ᱵᱚᱠᱟ ᱦᱚᱲ ᱟᱢ ᱫᱚ? ᱡᱩᱫᱤ ᱵᱟᱝ ᱛᱟᱦᱮᱱᱟ, ᱚᱠᱟ ᱠᱷᱚᱱᱤᱧ ᱛᱟᱲᱟᱣ ᱩᱴᱠᱟᱹᱣᱟ? ᱛᱟᱲᱟᱣ ᱩᱴᱠᱟᱹᱣ ᱟᱢ ᱥᱮᱢ ᱪᱤᱠᱟᱹᱭᱟ? ᱤᱧ ᱫᱚ ᱵᱟᱹᱧ ᱵᱟᱲᱟᱭᱟ, ᱤᱧ ᱢᱟ ᱟᱹᱜᱩ ᱠᱟᱛᱮ ᱚᱱᱟᱧ ᱟᱹᱜᱩᱭᱟ, ᱟᱹᱜᱩ ᱞᱮᱠᱷᱟᱱ ᱟᱹᱵᱤᱱ ᱵᱤᱱ ᱛᱮᱭᱟᱨᱟ᱾ ᱦᱳᱭ, ᱨᱟᱱ ᱞᱤᱧ ᱛᱮᱭᱟᱨᱟ, ᱡᱮᱱᱚ ᱩᱱᱤ ᱠᱩᱲᱤ ᱢᱩᱦᱱᱤ ᱟᱭ ᱟᱨ᱾ ᱟᱪᱪᱷᱟ, ᱟᱪᱪᱷᱟ, ᱚᱱᱠᱟᱱᱟᱜ ᱵᱮᱯᱟᱨ ᱵᱟ? ᱟᱪᱪᱷᱟ, ᱴᱷᱤᱠ ᱜᱤᱧ ᱵᱩᱡᱷᱟᱹᱣ ᱠᱮᱜᱼᱟ᱾ ᱵᱩᱡᱷᱟᱹᱣ ᱠᱮᱜᱼᱤᱧ, ᱵᱩᱡᱷᱟᱹᱣ ᱠᱮᱜᱼᱤᱧ᱾ ᱦᱳᱭ ᱛᱚᱵᱮ, ᱡᱚᱦᱟᱨ ᱜᱮ ᱫᱤᱫᱤ᱾ ᱡᱚᱦᱟᱨ ᱜᱮ, ᱡᱚᱦᱟᱨ ᱜᱮ᱾ ᱦᱳᱭ ᱛᱚᱵᱮ ᱢᱟ᱾ ᱦᱮᱸ, ᱡᱚᱛᱚ ᱜᱮ᱾ ᱟᱹᱜᱩ ᱠᱟᱛᱮ ᱦᱟᱸᱜ ᱦᱤᱡᱩᱜ ᱵᱤᱱ, ᱦᱮᱸ ᱥᱮ? ᱜᱚᱝᱜᱷᱟ ᱛᱚᱛᱠᱟ ᱩᱵ, ᱦᱮᱸ? ᱛᱟᱯᱚᱨᱮ ᱦᱩᱭᱩᱜ ᱠᱟᱱᱟ ᱵᱟᱹᱨᱩᱰᱟᱝ ᱡᱚᱞ᱾ ᱛᱟᱯᱚᱨᱮ ᱦᱩᱭᱩᱜ ᱠᱟᱱᱟ ᱠᱟᱴᱠᱚᱢ ᱵᱮᱸᱡᱟᱜ᱾ ᱵᱮᱸᱡᱟᱜ, ᱵᱮᱸᱡᱟᱜ᱾ ᱮ ᱵᱟᱯ ᱨᱮ, ᱚᱠᱟᱨᱤᱧ ᱧᱟᱢᱟ? ᱞᱚᱜᱚᱱ ᱞᱚᱜᱚᱱ ᱪᱟᱞᱟᱜ ᱛᱮ ᱟᱹᱜᱩᱭ ᱵᱤᱱ, ᱟᱹᱞᱤᱧ ᱞᱤᱧ ᱛᱮᱭᱟᱨ ᱟᱵᱤᱱᱟ᱾ ᱡᱚᱦᱟᱨ ᱜᱮ ᱰᱟᱠᱛᱚᱨ ᱫᱤᱫᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱜᱩ ᱠᱟᱜ ᱟᱢ ᱛᱚ? ᱦᱮᱸ, ᱦᱮᱸ᱾ ᱟᱹᱜᱩ ᱠᱟᱜ ᱟᱢ? ᱡᱤᱱᱤᱥ ᱵᱟ? ᱦᱮᱸ? ᱪᱮᱫ ᱤᱧ ᱞᱟᱹᱭᱟ ᱰᱟᱠᱛᱚᱨ ᱫᱤᱫᱤ? ᱦᱟᱯᱮ, ᱦᱟᱯᱮ, ᱚᱱᱟ ᱪᱮᱛᱟᱱ ᱴᱚᱞᱟ ᱥᱮᱱᱤᱧ ᱪᱟᱞᱟᱜ ᱠᱟᱱᱟ᱾ ᱦᱮᱸ? ᱚᱱᱟ ᱴᱚᱞᱟ ᱥᱮᱱᱤᱧ ᱪᱟᱞᱟᱜ ᱠᱟᱱᱟ᱾ ᱪᱮᱫ ᱠᱷᱟᱹᱛᱤᱨ? ᱚᱱᱛᱮ ᱢᱤᱫᱴᱤᱡ ᱨᱩᱜᱤ ᱢᱮᱱᱟᱭᱟ᱾ ᱟᱪᱪᱷᱟ, ᱰᱟᱠᱛᱚᱨ ᱫᱤᱫᱤ, ᱟᱸᱡᱚᱢ ᱵᱤᱱ ᱥᱮ᱾ ᱦᱮᱸ? ᱪᱮᱫ? ᱤᱧᱟᱹᱜ ᱠᱟᱹᱢᱤ ᱢᱟᱲᱟᱝ ᱪᱷᱤᱸᱰᱟᱹᱣ ᱵᱤᱱ᱾ ᱤᱱᱟᱹ ᱯᱚᱨᱮ ᱪᱟᱞᱟᱣ ᱠᱷᱟᱱ ᱪᱟᱞᱟᱜ ᱵᱤᱱ ᱞᱟᱛᱟᱨ ᱴᱚᱞᱟ, ᱪᱮᱛᱟᱱ ᱴᱚᱞᱟ, ᱪᱮᱫ ᱦᱚᱸ ᱵᱟᱹᱧ ᱢᱮᱱᱟ᱾ ᱟᱪᱪᱷᱟ, ᱴᱷᱤᱠ ᱜᱮᱭᱟ, ᱫᱮ, ᱫᱮ, ᱪᱟᱸᱰ ᱫᱷᱟᱨᱟ ᱚᱰᱚᱠ ᱵᱤᱱ᱾ ᱠᱟᱛᱷᱟ ᱫᱚ ᱱᱚᱝᱠᱟ ᱠᱟᱱᱟ, ᱜᱟᱰᱟᱧ ᱥᱮᱱ ᱞᱮᱱᱟ᱾ ᱦᱮᱸ᱾ ᱜᱚᱝᱜᱷᱟ ᱟᱹᱜᱩ, ᱦᱮᱸ᱾ ᱜᱚᱝᱜᱷᱟ ᱛᱚᱛᱠᱟ ᱩᱵ ᱵᱤᱱ ᱞᱟᱹᱭᱟᱫᱤᱧ ᱛᱟᱦᱮᱸᱫ᱾ ᱦᱳᱭ, ᱦᱳᱭ, ᱱᱤᱦᱟᱹᱛᱤ᱾ ᱜᱚᱝᱜᱷᱟᱧ ᱧᱟᱢ ᱠᱮᱫ ᱠᱚᱣᱟ᱾ ᱧᱟᱢ ᱠᱮᱫ ᱠᱚᱣᱟᱢ? ᱢᱮᱱᱠᱷᱟᱱ ᱩᱵ ᱵᱟᱹᱧ ᱧᱟᱢ ᱞᱮᱫᱟ᱾ ᱩᱵ ᱵᱟᱢ ᱧᱟᱢ ᱞᱮᱫ ᱛᱟᱠᱚᱣᱟ? ᱛᱚᱛᱠᱟ ᱜᱚᱴᱟᱧ ᱯᱟᱸᱡᱟ ᱵᱟᱲᱟ, ᱛᱚᱛᱠᱟ ᱫᱚ ᱪᱮᱫ, ᱜᱚᱴᱟ ᱫᱮᱭᱟ ᱠᱚ, ᱵᱚᱦᱚᱜ ᱠᱚ᱾ ᱛᱚᱵᱮ ᱥᱟᱢᱱᱟ ᱫᱚ ᱦᱟᱸᱜ ᱟᱹᱜᱩ ᱛᱚᱨᱟ ᱠᱟᱜᱼᱟ᱾ ᱥᱟᱢᱱᱟ ᱦᱚᱸ ᱵᱟᱝᱟ, ᱩᱵ ᱜᱮ ᱵᱟᱹᱧ ᱧᱟᱢ ᱞᱮᱫ᱾ ᱡᱷᱚᱛᱚ ᱠᱚ ᱯᱩᱴᱨᱩ ᱪᱟᱵᱟ ᱟᱠᱟᱱᱟ ᱯᱟᱨᱟ᱾ ᱤᱧᱤᱧ ᱵᱷᱟᱹᱵᱤ ᱠᱮᱜᱼᱟ ᱯᱟᱞᱮ ᱱᱤᱭᱟᱹ ᱵᱟᱨᱥᱤᱧ ᱵᱷᱤᱛᱤᱨ ᱨᱮ ᱵᱷᱟᱸᱰᱟᱱ ᱠᱚ ᱦᱩᱭ ᱠᱚᱜ ᱛᱟᱠᱚᱣᱟ ᱯᱟᱞᱮ᱾ ᱡᱷᱚᱛᱚ ᱠᱚ ᱯᱩᱴᱨᱩ ᱪᱟᱵᱟ ᱟᱠᱟᱱᱟ, ᱵᱩᱡᱷᱟᱹᱣ᱾ ᱪᱮᱫ ᱞᱟᱝ ᱪᱤᱠᱟᱹᱭᱟ ᱱᱤᱛᱚᱜ ᱫᱚ? ᱟᱪᱪᱷᱟ, ᱤᱱᱟᱹ ᱵᱟᱫ ᱠᱟᱛᱮ ᱟᱨ ᱟᱹᱜᱩ ᱠᱟᱜ ᱟᱢ ᱛᱚ? ᱦᱳᱭ᱾ ᱚᱱᱟᱧ ᱞᱟᱹᱭᱟᱫ ᱢᱮ ᱛᱟᱦᱮᱸᱫ ᱫᱚ, ᱵᱟᱹᱨᱩᱰᱟᱝ ᱟᱜ ᱡᱚᱞᱮᱢ ᱟᱹᱜᱩ ᱠᱟᱜᱼᱟ? ᱟᱫᱚ ᱰᱟᱠᱛᱚᱨ ᱫᱤᱫᱤ, ᱦᱮᱸ᱾ ᱵᱟᱹᱨᱩᱰᱟᱝ ᱟᱜ ᱡᱚᱞ ᱢᱟ ᱚᱱᱮ ᱡᱟᱦᱟᱸ ᱞᱮᱠᱟᱧ ᱥᱟᱵ ᱠᱮᱫᱮᱭᱟ, ᱢᱤᱫᱴᱟᱝ ᱵᱟᱹᱨᱩᱰᱟᱝ ᱴᱟᱴᱠᱟ ᱜᱮ ᱫᱟᱜ ᱜᱚᱫ ᱠᱟᱜᱼᱟᱭ, ᱫᱟᱜ ᱨᱮᱜᱮᱭ ᱫᱟᱜ ᱠᱮᱜᱼᱟᱭ, ᱚᱱᱟ ᱢᱟ ᱢᱮᱥᱟ ᱪᱟᱵᱟᱭᱮᱱ᱾ ᱛᱚᱵᱮ ᱤᱡ ᱛᱮᱫ ᱮᱢ ᱟᱹᱜᱩ ᱠᱟᱜ ᱛᱮ? ᱤᱡ ᱫᱚ ᱵᱟᱝᱟ, ᱩᱱᱤ ᱟᱨ ᱫᱚᱢ ᱥᱟᱵ ᱫᱟᱲᱮᱭᱟᱭᱟ᱾ ᱢᱩᱪᱟᱹᱫ ᱨᱮ ᱨᱮᱴᱚᱧ ᱟᱹᱜᱩ ᱛᱚᱨᱟ ᱠᱮᱫᱮᱭᱟ, ᱨᱮᱴᱚ ᱜᱟᱱᱚᱜᱼᱟ? ᱨᱮᱴᱚ? ᱦᱮᱸ? ᱨᱮᱴᱚ ᱛᱮᱫᱚ ᱠᱟᱹᱢᱤ ᱵᱟᱭ ᱫᱟᱲᱮᱭᱟᱜᱼᱟ᱾ ᱨᱮᱴᱚ ᱵᱟᱭ ᱜᱟᱱᱚᱜᱼᱟ᱾ ᱤᱱᱟᱹ ᱵᱟᱫ ᱟᱨ ᱢᱤᱫᱴᱟᱝ ᱵᱤᱱ ᱞᱟᱹᱭ ᱞᱮᱫ ᱫᱚ᱾ ᱦᱳᱭ᱾ ᱠᱟᱴᱠᱚᱢ, ᱠᱟᱴᱠᱚᱢ ᱵᱮᱸᱡᱟ᱾ ᱠᱟᱴᱠᱚᱢ ᱵᱮᱸᱡᱟ ᱟᱹᱜᱩ ᱠᱟᱜ ᱵᱤᱱ ᱚᱱᱟ᱾ ᱠᱟᱴᱠᱚᱢᱤᱧ ᱥᱟᱵ ᱠᱮᱫᱮᱭᱟ᱾ ᱦᱮᱸ᱾ ᱚᱲᱟᱜ ᱤᱧ ᱟᱹᱜᱩ ᱠᱮᱫᱮᱭᱟ, ᱩᱱᱤ ᱫᱚᱧ ᱛᱚᱞ ᱠᱮᱫᱮᱭᱟ ᱢᱩᱪᱟᱹᱫ ᱨᱮ᱾ ᱛᱚᱞ ᱠᱮᱫᱮᱭᱟᱢ? ᱦᱮᱸ᱾ ᱟᱪᱪᱷᱟ᱾ ᱛᱤᱱ ᱨᱮᱜᱮ ᱵᱮᱸᱡᱟ ᱩᱰᱩᱠᱚᱜᱼᱟ, ᱩᱱ ᱨᱮᱜᱮᱧ ᱟᱹᱜᱩᱭᱟ᱾ ᱦᱮᱸ᱾ ᱤᱧ ᱵᱟᱵᱟ ᱦᱟᱺᱰᱤ ᱧᱩ ᱠᱮᱜᱼᱟᱭ, ᱨᱟᱯᱟᱜ ᱠᱮᱫᱮ ᱛᱮ ᱪᱟᱠᱷᱱᱟ ᱠᱮᱫᱮᱭᱟ᱾ ᱚᱱᱟ ᱦᱚᱸᱭ ᱪᱟᱠᱷᱱᱟ ᱠᱮᱫᱮᱭᱟ᱾ ᱪᱟᱠᱷᱱᱟ ᱠᱮᱫᱮᱭᱟᱭ, ᱟᱫᱚ ᱚᱠᱟᱨᱮᱢ ᱧᱟᱢᱮᱭᱟ ᱢᱟ? ᱪᱮᱫ ᱤᱧ ᱪᱤᱠᱟᱹᱭᱟ ᱢᱟ? ᱟᱪᱪᱷᱟ ᱢᱮᱰᱟᱢ, ᱦᱮᱸ, ᱰᱟᱠᱛᱚᱨ ᱫᱤᱫᱤ, ᱢᱤᱫᱴᱟᱝ ᱠᱟᱛᱷᱟ ᱵᱤᱱ ᱞᱟᱹᱭᱟ᱾ ᱪᱮᱫ ᱠᱟᱛᱷᱟ? ᱱᱤᱭᱟᱹ ᱵᱟᱫ ᱠᱟᱛᱮᱫ ᱟᱨ ᱮᱴᱟᱜᱟᱜ ᱪᱮᱫ ᱜᱟᱱᱚᱜᱼᱟ ᱥᱮ ᱵᱟᱝ? ᱮᱴᱟᱜᱟᱜ ᱟᱨ ᱢᱤᱫᱴᱟᱝ ᱦᱚᱨ ᱛᱟᱦᱮᱸ ᱠᱚᱜ ᱜᱮᱭᱟ᱾ ᱦᱟᱯᱮ ᱵᱷᱟᱹᱵᱤ ᱦᱚᱪᱚ ᱟᱹᱞᱤᱧ ᱢᱮ᱾ ᱢᱟᱥᱮ, ᱢᱟᱥᱮ ᱞᱚᱜᱚᱱ ᱞᱟᱹᱭ ᱵᱤᱱ᱾ ᱚᱱᱟ ᱫᱚ ᱱᱤᱦᱟᱹᱛᱤᱧ ᱟᱹᱜᱩᱭᱟ᱾ ᱟᱪᱪᱷᱟ, ᱦᱮᱸ᱾ ᱚᱱᱟ ᱫᱚ ᱦᱩᱭᱩᱜ ᱠᱟᱱᱟ, ᱦᱮᱸ, ᱟᱭᱟᱝ ᱵᱤᱧᱟᱜ ᱥᱩᱞᱩᱡ᱾ ᱟᱭᱟᱝ ᱵᱤᱧᱟᱜ ᱥᱩᱞᱩᱡ? ᱦᱳᱭ, ᱦᱳᱭ, ᱩᱱᱠᱩ ᱡᱮ ᱟᱭᱟᱝ ᱵᱤᱧ᱾ ᱟᱭᱟᱝ ᱵᱤᱧ ᱤᱧ ᱴᱷᱤᱠᱟᱹᱭᱮᱫᱼᱟ, ᱩᱱᱠᱩ ᱠᱚ ᱥᱚᱜᱟᱜ ᱫᱚ᱾ ᱩᱱᱤ ᱫᱚ ᱛᱤᱥᱮ ᱨᱩᱣᱟᱹᱜ ᱠᱟᱱᱟᱭ, ᱛᱤᱥ ᱢᱟᱫᱟᱜ ᱧᱟᱢ ᱠᱟᱫᱮᱭᱟ, ᱪᱤᱠᱟᱹᱧ ᱴᱷᱤᱠᱟᱹᱭᱟ? ᱩᱱᱤᱧ ᱯᱷᱮᱸ ᱦᱚᱪᱚᱭᱟ ᱪᱟᱞᱟᱣ ᱠᱟᱛᱮᱫ ᱟᱠᱚᱣᱟᱜ ᱚᱲᱟᱜ, ᱯᱷᱮᱸᱧ ᱢᱮᱛᱟᱭᱟ, ᱩᱱᱤ ᱢᱟᱭ ᱥᱚᱜᱟᱜ ᱜᱚᱫ ᱠᱟᱹᱧᱟᱭ, ᱜᱚᱡ ᱩᱛᱟᱹᱨᱚᱜ ᱟᱹᱧ᱾ ᱥᱩᱞᱩᱡ ᱫᱚ ᱪᱤᱠᱟᱹᱛᱤᱧ ᱧᱟᱢ ᱛᱟᱭᱟ ᱢᱟᱥᱮ? ᱛᱚᱵᱮ ᱫᱩᱞᱟᱹᱲ ᱵᱟᱠᱷᱨᱟ ᱨᱟᱱ ᱫᱚ ᱪᱮᱫ? ᱚᱱᱟᱜᱮ᱾ ᱟᱪᱪᱷᱟ, ᱴᱷᱤᱠ ᱜᱮᱭᱟ᱾ ᱤᱱᱟᱹ ᱛᱟᱭᱚᱢ, ᱤᱱᱟᱹ ᱛᱟᱭᱚᱢ? ᱤᱱᱟᱹ ᱛᱟᱭᱚᱢ ᱦᱩᱭᱩᱜ ᱠᱟᱱᱟ ᱩᱱᱠᱩ ᱜᱟᱞᱟᱭ ᱦᱟᱹᱠᱩ᱾ ᱦᱮᱸ᱾ ᱜᱟᱞᱟᱭ ᱦᱟᱹᱠᱩᱣᱟᱜ ᱵᱮᱫ᱾ ᱵᱮᱫ, ᱜᱟᱞᱟᱭ ᱦᱟᱹᱠᱩᱣᱟᱜ ᱵᱮᱫ? ᱩᱱᱤ ᱫᱚ ᱛᱤᱥᱚᱜ ᱦᱟᱺᱰᱤ ᱧᱩ ᱠᱟᱛᱮ ᱮ ᱵᱩᱞᱩᱜ ᱠᱟᱱᱟᱭ, ᱯᱟᱹᱨᱣᱟᱹ ᱧᱩ ᱠᱟᱛᱮ ᱮ ᱵᱩᱞᱩᱜ ᱠᱟᱱᱟᱭ, ᱤᱧ ᱫᱚ ᱪᱤᱠᱟᱹᱧ ᱵᱟᱲᱟᱭᱟ ᱡᱮ ᱤᱱ ᱦᱤᱞᱳᱜ ᱮ ᱵᱮᱡᱟᱭ ᱢᱮᱱᱛᱮ? ᱦᱮᱸ, ᱟᱵᱚ ᱫᱚ ᱦᱚᱲ ᱫᱚ ᱵᱩᱞᱩᱜᱼᱟ ᱵᱚᱱ, ᱵᱩᱞ ᱠᱟᱛᱮ ᱵᱚᱱ ᱵᱮᱡ ᱵᱟᱲᱟᱭᱟ᱾ ᱩᱱᱠᱩ ᱦᱚᱸ ᱚᱱᱠᱟ ᱜᱮ᱾ ᱦᱮᱸ? ᱩᱱᱠᱩᱣᱟᱜ ᱱᱤᱭᱚᱢ ᱦᱚᱸ ᱢᱮᱱᱟᱜᱼᱟ᱾ ᱵᱩᱞᱩᱜ ᱟᱠᱚ ᱡᱩᱫᱤ ᱠᱚ ᱵᱮᱡᱟ, ᱩᱱ ᱡᱚᱠᱷᱟᱜ ᱮᱢ ᱟᱹᱜᱩᱭᱟ ᱵᱟᱝ? ᱩᱱ ᱡᱚᱠᱷᱟᱜ, ᱵᱮᱡ ᱡᱚᱠᱷᱟᱜ ᱜᱮ᱾ ᱜᱟᱞᱟᱭ ᱦᱟᱹᱠᱩᱣᱟᱜ ᱵᱮᱡ, ᱮ ᱵᱟᱯ ᱨᱮ᱾ ᱟᱪᱪᱷᱟ, ᱴᱷᱤᱠ ᱜᱮᱭᱟ᱾ ᱟᱨ, ᱟᱨ? ᱟᱨ ᱦᱩᱭᱩᱜ ᱠᱟᱱᱟ, ᱦᱮᱸ, ᱩᱱᱠᱩ ᱡᱮ ᱫᱟᱜ ᱫᱤᱱ, ᱡᱟᱹᱯᱩᱫ ᱫᱤᱱ, ᱦᱮᱸ, ᱡᱟᱦᱟᱸ ᱚᱲᱟᱜ ᱛᱮᱠᱚ ᱦᱤᱡᱩᱜᱼᱟ᱾ ᱩᱱᱠᱩ ᱠᱮᱱᱰᱨᱚᱝ? ᱠᱮᱱᱰᱨᱚᱝ, ᱦᱮᱸ᱾ Right, right. ᱟᱪᱪᱷᱟ᱾ ᱠᱮᱱᱰᱨᱚᱝ ᱟᱜ ᱰᱟᱴᱟ᱾ ᱠᱮᱱᱰᱨᱚᱝ ᱟᱜ ᱰᱟᱴᱟ? ᱦᱳᱭ᱾ ᱰᱟᱠᱛᱚᱨ ᱫᱤᱫᱤ᱾ ᱟᱹᱰᱤ ᱵᱷᱟᱹᱜᱤ ᱠᱟᱹᱢᱤᱭᱟᱭ ᱥᱮ᱾ ᱠᱮᱱᱰᱨᱚᱝ ᱟᱜ ᱰᱟᱴᱟ, ᱩᱱᱤ ᱠᱮᱱᱰᱨᱚᱝ ᱱᱤᱝᱠᱟᱹᱧ ᱤᱥᱤᱲ ᱦᱚᱪᱚᱭ ᱛᱮ, ᱱᱚᱝᱠᱟ ᱠᱟᱛᱮ ᱰᱟᱴᱟ ᱪᱚᱣᱟᱜ ᱦᱩᱭᱟᱹᱧᱟ᱾ ᱢᱟᱲᱟᱝ ᱰᱟᱴᱟ ᱥᱮ ᱛᱟᱭᱚᱢ ᱰᱟᱴᱟ? ᱚᱱᱟ ᱛᱟᱞᱟ ᱨᱮᱱᱟᱜ ᱰᱟᱴᱟ᱾ ᱛᱟᱞᱟ ᱨᱮᱱᱟᱜ, ᱦᱮᱸ? ᱩᱱᱤ ᱫᱚ ᱢᱮᱱᱟᱜ ᱛᱟᱭᱟ, ᱚᱱᱟ ᱠᱟᱴᱟ ᱢᱮᱱᱟᱜ ᱛᱟᱭᱟ, ᱚᱱᱟ ᱨᱮᱞ ᱜᱟᱹᱰᱤ ᱞᱮᱠᱟ, ᱚᱱᱟ ᱫᱚᱧ ᱵᱟᱲᱟᱭᱟ᱾ ᱦᱮᱸ᱾ ᱰᱟᱴᱟ ᱫᱚ ᱜᱤᱫᱽᱨᱟᱹ ᱠᱷᱚᱱ ᱱᱚᱜᱼᱚᱭ ᱱᱤᱱ ᱢᱟᱨᱟᱝ ᱮᱱᱟ, ᱰᱟᱴᱟ ᱜᱮ ᱵᱟᱹᱧ ᱧᱮᱞ ᱠᱟᱫ ᱛᱟᱭᱟ᱾ ᱰᱟᱴᱟ ᱵᱟᱢ ᱧᱮᱞ ᱠᱟᱫ ᱛᱟᱭᱟ? ᱩᱦᱩᱸ᱾ ᱛᱚᱵᱮ ᱪᱤᱠᱟᱹᱭ ᱠᱟᱹᱢᱤ ᱛᱟᱢᱟ ᱵᱟᱹᱵᱩ? ᱰᱟᱴᱟ ᱟᱹᱜᱩ ᱦᱩᱭᱩᱜᱼᱟ᱾ ᱰᱟᱴᱟ ᱟᱹᱜᱩ ᱦᱩᱭᱩᱜᱼᱟ ᱱᱤᱦᱟᱹᱛᱤ᱾ ᱱᱚᱣᱟ ᱫᱚ ᱧᱟᱢᱚᱜᱼᱟ ᱥᱮ ᱵᱟᱝ? ᱟᱹᱰᱤ ᱚᱡᱚᱵ ᱚᱡᱚᱵ ᱨᱟᱱ ᱫᱚ᱾ ᱰᱟᱠᱛᱚᱨ ᱫᱤᱫᱤ, ᱱᱚᱣᱟ ᱫᱚ ᱥᱟᱹᱨᱤ ᱵᱤᱱ ᱞᱟᱹᱭᱮᱜᱼᱟ ᱥᱮ ᱠᱷᱟᱹᱞᱤ ᱵᱤᱱ ᱞᱟᱹᱭᱮᱜᱼᱟ? ᱥᱟᱹᱨᱤ ᱞᱤᱧ ᱞᱟᱹᱭᱮᱜᱼᱟ, ᱟᱹᱞᱤᱧ ᱫᱚ ᱠᱷᱟᱹᱞᱤ ᱫᱚᱞᱤᱧ ᱰᱟᱠᱛᱚᱨ ᱠᱟᱱᱟ᱾ ᱦᱳᱭ, ᱚᱱᱟ ᱦᱚᱸ ᱥᱟᱹᱨᱤ ᱠᱟᱛᱷᱟ ᱜᱮ᱾ ᱢᱮᱱᱠᱷᱟᱱ ᱱᱚᱣᱟ ᱠᱚ ᱡᱤᱱᱤᱥ ᱫᱚ ᱧᱟᱢᱚᱜᱼᱟ ᱥᱮ ᱵᱟᱝᱟ? ᱪᱮᱫ ᱤᱧ ᱞᱟᱹᱭᱮᱜᱼᱟ ᱰᱟᱠᱛᱚᱨ ᱫᱤᱫᱤ, ᱦᱮᱸ, ᱢᱤᱫᱴᱟᱝ ᱤᱧᱡᱮᱠᱥᱚᱱ ᱮᱢᱟᱞᱤᱧ ᱵᱤᱱ, ᱡᱮᱢᱚᱱ ᱱᱩᱭ ᱠᱩᱲᱤ ᱯᱚᱴᱟᱣ ᱩᱛᱟᱹᱨᱚᱜᱼᱟ᱾ ᱢᱚᱴᱟ ᱩᱛᱟᱹᱨᱟ, ᱚᱱᱟ ᱠᱷᱟᱹᱛᱤᱨ ᱜᱮ ᱢᱟ ᱚᱱᱟ ᱠᱚᱞᱤᱧ ᱟᱹᱜᱩ ᱦᱚᱪᱚᱭᱮᱫ ᱵᱤᱱ ᱛᱟᱦᱮᱸᱫ᱾ ᱚᱱᱟ ᱠᱚ ᱟᱹᱜᱩ ᱦᱩᱭᱩᱜᱼᱟ᱾ ᱚᱱᱟ ᱠᱚᱛᱮ ᱜᱮ ᱤᱧᱡᱮᱠᱥᱚᱱ ᱫᱚᱧ ᱵᱮᱱᱟᱣᱟ, ᱨᱟᱱ ᱫᱚ᱾ ᱤᱧᱡᱮᱠᱥᱚᱱᱮ ᱵᱮᱱᱟᱣᱟ, ᱚᱠᱟ ᱞᱮᱠᱟᱱ ᱰᱟᱠᱛᱚᱨ? ᱚᱠᱟ ᱠᱚᱞᱮᱡᱽ ᱨᱮᱵᱤᱱ ᱯᱟᱲᱦᱟᱣ ᱞᱮᱱᱟ ᱱᱚᱝᱠᱟᱱ ᱨᱟᱱ ᱫᱚ? ᱟᱪᱪᱷᱟ, ᱟᱹᱵᱤᱱ ᱵᱤᱱ ᱥᱤᱠᱷᱟᱹᱣ ᱞᱤᱧᱟ ᱚᱠᱟ ᱠᱚᱞᱮᱡᱽ ᱨᱤᱧ ᱯᱟᱲᱦᱟᱣ ᱠᱟᱱᱟ? ᱟᱹᱞᱤᱧ ᱫᱚ ᱰᱟᱠᱛᱚᱨ ᱠᱟᱱᱟ ᱥᱮ ᱪᱟᱠᱚᱨ? ᱦᱮᱸ ᱛᱚ, ᱦᱩᱭ ᱠᱚᱜᱼᱟ ᱵᱤᱱ, ᱪᱟᱠᱚᱨ ᱠᱚᱵᱤᱱ ᱦᱩᱭ ᱠᱚᱜᱼᱟ, ᱰᱟᱠᱛᱚᱨ ᱞᱮᱠᱟ ᱢᱟ ᱵᱟᱹᱧ ᱧᱮᱞᱮᱫ ᱵᱤᱱᱟ᱾ ᱟᱪᱪᱷᱟ, ᱟᱹᱵᱤᱱ ᱵᱤᱱ ᱞᱟᱹᱭᱟ ᱟᱹᱞᱤᱧ ᱪᱟᱠᱚᱨ ᱥᱮ ᱰᱟᱠᱛᱚᱨ? ᱧᱮᱞᱟ ᱵᱤᱱ, ᱱᱤᱛᱚᱜ ᱜᱮ ᱤᱧᱡᱮᱠᱥᱚᱱ ᱞᱤᱧ ᱚᱰᱚᱠᱟ, ᱯᱩᱨᱟᱹ ᱞᱤᱧ ᱯᱟᱜᱽᱞᱟ ᱩᱛᱟᱹᱨ ᱠᱟᱵᱤᱱᱟ᱾ ᱵᱟᱝ, ᱵᱟᱝ, ᱚᱠᱟ ᱞᱮᱠᱟ ᱵᱤᱱ ᱵᱟᱝ, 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 ᱦᱟᱯᱮ, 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 ᱵᱟᱝ, ᱵᱟᱝ, ᱵᱟᱝ᱾ ᱚᱠᱟ ᱛᱮᱵᱤᱱ ᱫᱟᱹᱲ, ᱚᱠᱟ ᱛᱮᱵᱤᱱ ᱫᱟᱹᱲᱮᱜᱼᱟ, ᱦᱮᱸ?